ᱩ ᱚᱛ ᱩᱛ, ᱩ ᱚ ᱩᱜ, ᱩ ᱚᱝ ᱩᱚᱝ, ᱩ ᱚᱞ ᱩᱞ, ᱩ ᱟᱠ ᱩᱠ, ᱩ ᱟᱡ ᱩᱡ, ᱩ ᱟᱢ ᱩᱢ, ᱩ ᱟᱹᱣ ᱩᱣᱚ, ᱩ ᱤᱥ ᱩᱥ, ᱩ ᱤᱦ ᱩᱦ, ᱩ ᱤᱧ ᱩᱧ, ᱩ ᱤᱨ ᱩᱨ᱾ ᱩ ᱩᱪ ᱩᱪ, ᱩ ᱩᱫ ᱩᱫ, ᱩ ᱩᱬ ᱩᱬ, ᱩ ᱩᱭ ᱩᱭ, ᱩ ᱮᱯ ᱩᱯ, ᱩ ᱮᱰ ᱩᱰ, ᱩ ᱮᱱ ᱩᱱ, ᱩ ᱮᱲ ᱩᱲ, ᱩ ᱚᱴ ᱩᱴ, ᱩ ᱚᱯ ᱩᱯ, ᱩ ᱚ ᱩᱚ, ᱩ ᱳᱦ ᱩᱣᱚᱦ᱾ ᱠᱮᱪᱮᱫ ᱟᱲᱟᱝ ᱪᱤᱠᱤ ᱩ ᱛᱮ ᱟᱹᱭᱩᱨ ᱠᱟᱛᱮ ᱪᱮᱫ ᱞᱮᱠᱟ ᱠᱚ ᱟᱲᱟᱝᱚᱜ ᱠᱟᱱᱟ, ᱪᱮᱫ ᱞᱮᱠᱟ ᱠᱚ ᱥᱟᱰᱮ ᱠᱟᱱᱟ, ᱚᱱᱟ ᱵᱚᱱ ᱵᱟᱲᱟᱭ ᱛᱤᱭᱳᱜ ᱠᱮᱫᱟ, ᱚᱱᱟ ᱵᱚᱱ ᱩᱭᱦᱟᱹᱨ ᱛᱤᱭᱳᱜ ᱠᱮᱫᱟ᱾ ᱱᱤᱛᱚᱜ ᱫᱚᱵᱚᱱ ᱪᱮᱫᱟ ᱠᱮᱪᱮᱫ ᱟᱲᱟᱝ ᱪᱤᱠᱤ ᱛᱟᱭᱚᱢ ᱨᱮ ᱩ ᱞᱟᱜᱟᱛ ᱠᱟᱛᱮ, ᱩ ᱵᱟᱹᱭᱥᱟᱹᱣ ᱠᱟᱛᱮ ᱪᱮᱫ ᱞᱮᱠᱟ ᱠᱚ ᱟᱲᱟᱝᱚᱜ ᱠᱟᱱᱟ ᱠᱮᱪᱮᱫ ᱟᱲᱟᱝ ᱪᱤᱠᱤ, ᱚᱱᱟ ᱵᱚᱱ ᱧᱮᱞ ᱞᱮᱜᱮ᱾ ᱦᱮᱸ, ᱡᱚᱦᱟᱨ, ᱤᱧ ᱜᱮ ᱥᱩᱠᱪᱟᱸᱫᱽ ᱢᱟᱨᱟᱱᱰᱤ᱾ ᱤᱧᱟᱹᱜ ᱤᱭᱩᱴᱤᱭᱩᱵᱽ ᱪᱮᱱᱮᱞ ᱨᱮ ᱱᱤᱭᱟᱹ ᱪᱤᱠᱤ ᱪᱮᱢᱮᱫ ᱟᱠᱷᱲᱟ ᱨᱮ ᱡᱚᱛᱚ ᱠᱚᱜᱮ ᱥᱟᱹᱜᱩᱱ ᱫᱟᱨᱟᱢᱮᱫ ᱯᱮᱭᱟ᱾ ᱟᱨ ᱥᱟᱶ ᱡᱟᱦᱟᱸᱭ ᱠᱚ ᱧᱮᱧᱮᱞᱤᱭᱟᱹ ᱵᱚᱭᱦᱟ ᱢᱤᱥᱤ ᱠᱚ ᱡᱩᱫᱤ ᱯᱩᱭᱞᱟᱹ ᱯᱮ ᱧᱮᱞᱮᱫ ᱛᱟᱵᱚᱱ ᱠᱷᱟᱡ ᱤᱧᱟᱹᱜ ᱪᱮᱱᱮᱞ, ᱩᱱᱠᱩ ᱴᱷᱮᱱ ᱵᱟᱨ ᱵᱤᱥᱮᱥ ᱱᱮᱦᱚᱨ, ᱱᱤᱭᱟᱹ ᱪᱮᱱᱮᱞ ᱥᱟᱵᱥᱠᱨᱟᱭᱤᱵ ᱛᱟᱵᱚᱱ ᱯᱮ᱾ ᱟᱨ ᱱᱚᱝᱠᱟ ᱜᱮ ᱪᱤᱠᱤ ᱞᱟᱦᱟ ᱥᱮᱫ ᱵᱚᱱ ᱥᱮᱬᱟ ᱫᱟᱲᱮᱭᱟᱜ ᱢᱟ, ᱪᱤᱠᱤ ᱡᱟᱦᱟᱸ ᱛᱮ ᱵᱚᱱ ᱦᱟᱨᱟ ᱵᱩᱨᱩ ᱫᱟᱲᱮᱭᱟᱜ ᱢᱟ, ᱡᱚᱛᱚ ᱦᱚᱲ ᱴᱷᱮᱱ ᱯᱟᱥᱱᱟᱜ ᱢᱟ᱾ ᱱᱤᱭᱟᱹ ᱟᱠᱷᱲᱟ ᱡᱚᱛᱚ ᱦᱚᱲ ᱜᱮ ᱧᱮᱞ ᱛᱟᱵᱚᱱ ᱯᱮ, ᱥᱟᱶᱛᱮ ᱮᱴᱟᱜ ᱦᱚᱲ ᱦᱚᱸ ᱧᱮᱞ ᱦᱚᱪᱚ ᱠᱚ ᱛᱟᱵᱚᱱ ᱯᱮ ᱵᱷᱤᱰᱤᱭᱳ ᱥᱮᱭᱟᱨ ᱠᱟᱛᱮ᱾ ᱟᱨ ᱫᱚᱢᱮ ᱠᱟᱛᱮ ᱥᱮᱭᱟᱨ ᱠᱟᱛᱮ ᱵᱷᱤᱰᱤᱭᱳ ᱡᱚᱛᱚ ᱦᱚᱲ ᱴᱷᱮᱱ ᱵᱚᱱ ᱯᱟᱥᱱᱟᱣ ᱢᱟ, ᱡᱟᱛᱮ ᱡᱚᱛᱚ ᱦᱚᱲ ᱪᱤᱠᱤ ᱠᱚ ᱥᱮᱬᱟ ᱫᱟᱲᱮᱭᱟᱜ ᱢᱟ, ᱡᱟᱦᱟᱸᱭ ᱠᱚ ᱵᱟᱝ ᱠᱚ ᱥᱮᱬᱟ ᱟᱠᱟᱫ ᱠᱷᱟᱡ᱾ ᱟᱨ ᱫᱮᱞᱟᱝ ᱛᱟᱦᱞᱮ ᱵᱮᱥᱤ ᱵᱟᱝ ᱵᱤᱞᱚᱢ ᱠᱟᱛᱮ ᱞᱟᱦᱟ ᱥᱮᱫ ᱵᱚᱱ ᱧᱮᱞ ᱞᱮᱜᱮ᱾ ᱡᱚᱛᱚ ᱠᱮᱪᱮᱫ ᱟᱲᱟᱝ ᱪᱤᱠᱤ ᱨᱮ ᱩ ᱛᱟᱭᱚᱢ ᱨᱮ ᱵᱟᱹᱭᱥᱟᱹᱣ ᱠᱟᱛᱮ ᱪᱮᱫ ᱞᱮᱠᱟ ᱠᱚ ᱟᱲᱟᱝᱚᱜ ᱠᱟᱱᱟ, ᱚᱱᱟ ᱵᱚᱱ ᱧᱮᱞ ᱞᱮᱜᱮ᱾ ᱛᱟᱦᱞᱮ ᱱᱚᱰᱮ ᱚᱛ ᱩ ᱛᱩ, ᱚᱜ ᱩ ᱜᱩ, ᱚᱞ ᱩ ᱞᱩ, ᱟᱠ ᱩ ᱠᱩ, ᱟᱡ ᱩ ᱡᱩ, ᱟᱢ ᱩ ᱢᱩ, ᱟᱹᱣ ᱩ ᱣᱩ, ᱤᱥ ᱩ ᱥᱩ, ᱤᱦ ᱩ ᱦᱩ, ᱤᱧ ᱩ ᱧᱩ, ᱤᱨ ᱩ ᱨᱩ᱾ ᱩᱪ ᱩ ᱪᱩ, ᱩᱫ ᱩ ᱫᱩ, ᱩᱲ ᱩ ᱲᱩ, ᱩᱭ ᱩ ᱭᱩ, ᱮᱯ ᱩ ᱯᱩ, ᱮᱰ ᱩ ᱰᱩ, ᱮᱱ ᱩ ᱱᱩ, ᱮᱲ ᱩ ᱲᱩ, ᱳᱴ ᱩ ᱴᱩ, ᱳᱵ ᱩ ᱵᱩ, ᱳᱸ ᱩ ᱩᱸ, ᱳᱦ ᱩ ᱩᱦ᱾ ᱡᱚᱛᱚ ᱠᱚᱜᱮ ᱵᱚᱱ ᱵᱟᱲᱟᱭ ᱛᱤᱭᱟᱹᱜ ᱠᱮᱫᱟ ᱡᱟᱹᱱᱤᱡ ᱱᱤᱭᱟᱹ ᱩ ᱛᱟᱭᱚᱢ ᱨᱮ ᱵᱟᱹᱭᱥᱟᱹᱣ ᱠᱟᱛᱮ ᱥᱮ ᱠᱮᱪᱮᱫ ᱟᱲᱟᱝ ᱪᱤᱠᱤ ᱩ ᱛᱟᱭᱚᱢ ᱨᱮ ᱩ ᱵᱟᱹᱭᱥᱟᱹᱣ ᱠᱟᱛᱮ ᱪᱮᱫ ᱞᱮᱠᱟ ᱠᱚ ᱟᱲᱟᱝᱚᱜ ᱠᱟᱱᱟ, ᱚᱱᱟ ᱵᱚᱱ ᱩᱭᱦᱟᱹᱨ ᱛᱤᱭᱟᱹᱜ ᱠᱮᱫᱟ, ᱵᱟᱲᱟᱭ ᱛᱤᱭᱟᱹᱜ ᱠᱮᱫᱟ ᱵᱚᱱ᱾ ᱫᱮᱞᱟ ᱛᱟᱦᱞᱮ ᱩ ᱛᱮ ᱢᱮᱱᱟᱜ ᱱᱚᱝᱠᱟᱱᱟᱜ ᱠᱚᱭᱮᱠᱴᱤ ᱥᱟᱵᱟᱫ ᱵᱚᱱ ᱥᱮᱬᱟ ᱞᱮᱜᱮ, ᱠᱚᱭᱮᱠᱴᱤ ᱣᱟᱨᱰ ᱵᱚᱱ ᱥᱮᱬᱟ ᱞᱮᱜᱮ᱾ ᱪᱚᱞᱚ ᱛᱟᱦᱞᱮ ᱢᱤᱫ ᱵᱟᱨᱭᱟ ᱣᱟᱨᱰ ᱵᱚᱱ, ᱢᱤᱫ ᱵᱟᱨᱭᱟ ᱟᱹᱲᱟᱹ ᱵᱚᱱ ᱧᱮᱞ ᱞᱮᱜᱮ᱾ ᱞᱩᱛᱩᱨ, ᱚᱞ ᱩ ᱚᱛ ᱩ ᱤᱨ, ᱞᱩᱛᱩᱨ᱾ ᱥᱩᱱᱩᱢ, ᱤᱥ ᱩ ᱮᱱ ᱩ ᱟᱢ, ᱥᱩᱱᱩᱢ᱾ ᱵᱩᱞᱩᱝ, ᱳᱵ ᱩ ᱚᱞ ᱩ ᱚᱝ, ᱵᱩᱞᱩᱝ᱾ ᱜᱩᱲᱜᱩ, ᱚᱜ ᱩ ᱮᱲ ᱚᱜ ᱩ, ᱜᱩᱲᱜᱩ᱾ ᱠᱩᱫᱩᱢ, ᱢᱩᱨᱩᱠ, ᱫᱩᱢᱩᱨ, ᱩᱥᱠᱩᱨ᱾ ᱩ ᱛᱮ ᱢᱮᱱᱟᱜ ᱱᱚᱝᱠᱟᱱᱟᱜ ᱟᱭᱢᱟ ᱟᱹᱲᱟᱹ ᱦᱮᱱᱟᱜ ᱟᱠᱟᱫᱟ, ᱡᱮᱢᱚᱱ ᱫᱟᱹᱭᱠᱟᱹ ᱦᱤᱥᱟᱹᱵ ᱛᱮᱵᱚᱱ ᱞᱟᱹᱭ ᱞᱮᱠᱷᱟᱡ ᱩᱞ, ᱧᱩ, ᱫᱩᱞ, ᱵᱩᱞ, ᱪᱩᱱ, ᱠᱩᱧ, ᱧᱩᱨ, ᱜᱩᱲ, ᱧᱩᱢ, ᱦᱩᱞ, ᱩᱥᱩᱞ, ᱵᱩᱨᱩ, ᱵᱩᱠᱩ, ᱨᱩᱠᱩ, ᱠᱩᱯᱩᱞᱤ, ᱴᱩᱴᱩᱨᱤ, ᱢᱩᱨᱩᱞᱤ᱾ ᱱᱚᱝᱠᱟᱱᱟᱜ ᱟᱭᱢᱟ ᱫᱟᱹᱭᱠᱟᱹ ᱮᱢ ᱜᱟᱱᱚᱜᱼᱟ᱾ ᱮᱵᱟᱨᱮ ᱟᱯᱮ ᱛᱮᱦᱚᱸ ᱨᱤᱠᱟᱹᱭ ᱯᱮ, ᱟᱯᱮ ᱛᱮᱦᱚᱸ ᱪᱮᱥᱴᱟᱭ ᱯᱮ, ᱢᱤᱫ ᱵᱟᱨᱭᱟ ᱟᱹᱲᱟᱹ ᱵᱮᱱᱟᱣ, ᱪᱮᱫ ᱞᱮᱠᱟ ᱯᱮ ᱵᱮᱱᱟᱣ ᱫᱟᱲᱮᱭᱟᱜᱼᱟ, ᱟᱯᱮ ᱛᱮᱦᱚᱸ ᱪᱮᱥᱴᱟᱭ ᱯᱮ᱾ ᱢᱟ ᱛᱟᱦᱞᱮ ᱛᱮᱦᱮᱧᱟᱜ ᱮᱯᱤᱥᱳᱰ ᱫᱚ ᱱᱚᱰᱮ ᱜᱤᱧ ᱢᱩᱪᱟᱹᱫ ᱠᱮᱫᱟ᱾